ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱤᱧᱟᱹᱜ ᱢᱟᱱᱚᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱛᱮᱦᱮᱧ 20 ᱚᱠᱴᱳᱵᱚᱨ 2024, ᱛᱮᱦᱮᱧ ᱟᱯᱮ ᱢᱟᱥᱟᱱᱡᱳᱲ ᱫᱩᱢᱠᱟ ᱰᱮᱢ, ᱡᱟᱦᱟᱸ ᱢᱮᱱᱟᱜᱼᱟ ᱢᱟᱥᱟᱱᱡᱳᱲ ᱰᱮᱢ, ᱚᱸᱰᱮᱱᱟᱜ ᱟᱯᱮ ᱵᱞᱚᱜᱥ ᱵᱷᱤᱰᱤᱭᱳᱧ ᱫᱮᱠᱷᱟᱣ ᱟᱵᱚᱱᱟ᱾ ᱱᱤᱛᱚᱜ ᱚᱲᱟᱜ ᱨᱮ ᱢᱤᱱᱟᱹᱧᱟ ᱟᱨ ᱥᱟᱭᱠᱮᱞᱤᱝ ᱴᱨᱟᱵᱷᱮᱞᱤᱝ ᱛᱮᱦᱮᱧ ᱡᱟᱦᱟᱸᱧ ᱢᱚᱱᱮ ᱟᱠᱟᱫᱼᱟ, ᱛᱚ ᱧᱮᱞᱮᱫ ᱠᱟᱹᱱᱟᱹᱧ, ᱫᱮᱞᱟᱝ ᱪᱟᱞᱟᱜ ᱟᱵᱚᱱ ᱢᱟᱥᱟᱱᱡᱳᱲ ᱰᱮᱢ ᱫᱩᱢᱠᱟ᱾ ᱟᱨ ᱥᱟᱭᱠᱮᱞᱤᱝ ᱛᱮᱜᱮ, ᱥᱟᱭᱠᱮᱞᱤᱝ ᱴᱨᱟᱵᱷᱮᱞᱤᱝ ᱠᱟᱱᱟ, ᱥᱟᱭᱠᱮᱞ ᱛᱮᱜᱮ ᱜᱚᱴᱟ ᱫᱮᱥ ᱫᱩᱱᱤᱭᱟᱹ ᱟᱹᱪᱩᱨ ᱨᱮᱱᱟᱜ ᱡᱟᱦᱟᱸ ᱢᱚᱱᱮ ᱤᱪᱪᱷᱟ ᱢᱮᱱᱟᱜᱼᱟ᱾ ᱫᱮᱥ ᱫᱩᱱᱤᱭᱟᱹ ᱫᱚ ᱵᱟᱵᱚᱱ ᱟᱹᱪᱩᱨ ᱫᱟᱲᱮᱭᱟᱜᱼᱟ, ᱢᱮᱱᱠᱷᱟᱱ ᱡᱟᱦᱟᱸ ᱤᱪᱪᱷᱟ ᱢᱮᱱᱟᱜᱼᱟ, ᱡᱟᱦᱟᱸ ᱴᱟᱨᱜᱮᱴ ᱫᱚᱦᱚ ᱟᱠᱟᱱᱟ ᱥᱟᱭᱠᱮᱞᱤᱝ ᱴᱨᱟᱵᱷᱮᱞᱤᱝ ᱱᱚᱣᱟ ᱡᱷᱟᱲᱠᱷᱚᱸᱰ ᱵᱷᱤᱛᱨᱤ ᱨᱮ, ᱛᱚ ᱚᱠᱟ ᱚᱠᱟ ᱯᱷᱮᱢᱟᱥ ᱡᱟᱭᱜᱟ ᱢᱮᱱᱟᱜᱼᱟ, ᱛᱚ ᱚᱸᱰᱮ ᱚᱸᱰᱮ ᱥᱟᱭᱠᱮᱞᱤᱝ ᱴᱨᱟᱵᱷᱮᱞᱤᱝ ᱛᱮ ᱪᱟᱞᱟᱣ ᱦᱩᱭᱩᱜᱼᱟ᱾ ᱛᱚ ᱮᱭᱥᱮ ᱛᱮᱢᱟ ᱥᱟᱫᱷᱚᱱ ᱢᱟ ᱢᱮᱱᱟᱜ ᱜᱮᱭᱟ, ᱡᱚᱛᱚ ᱠᱤᱪᱷᱩ ᱜᱮ ᱵᱷᱟᱲᱟ ᱛᱮᱦᱚᱸ ᱵᱚᱱ ᱪᱟᱞᱟᱣ ᱫᱟᱲᱮᱭᱟᱜ ᱜᱮᱭᱟ, ᱢᱮᱱᱠᱷᱟᱱ ᱵᱟᱝ, ᱟᱵᱚᱣᱟᱜ ᱴᱟᱨᱜᱮᱴ ᱡᱟᱦᱟᱸ ᱠᱟᱱᱟ, ᱟᱵᱚᱣᱟᱜ ᱤᱪᱪᱷᱟ ᱡᱟᱦᱟᱸ ᱠᱟᱱᱟ, ᱚᱱᱟ ᱵᱚᱱ ᱯᱩᱨᱟᱹᱣᱟ᱾ ᱛᱚ ᱟᱵᱚᱣᱟᱜ ᱴᱟᱨᱜᱮᱴ ᱫᱚ ᱱᱚᱣᱟ ᱠᱟᱱᱟ ᱡᱮ ᱥᱟᱭᱠᱮᱞᱤᱝ ᱴᱨᱟᱵᱷᱮᱞᱤᱝ ᱛᱮᱜᱮ ᱟᱵᱚ ᱡᱟᱦᱟᱸ ᱡᱟᱦᱟᱸ ᱯᱷᱮᱢᱟᱥ ᱯᱷᱮᱢᱟᱥ ᱡᱟᱭᱜᱟ ᱠᱟᱱᱟ, ᱛᱤᱱᱟᱹᱜ ᱛᱮᱵᱚᱱ ᱴᱨᱮᱠᱟ, ᱛᱤᱱᱟᱹᱜ ᱛᱮ ᱫᱟᱲᱮᱭᱟᱜᱼᱟ, ᱤᱱᱟᱹᱜ ᱵᱷᱳᱨ ᱵᱷᱳᱨ ᱛᱮ ᱟᱵᱚ ᱥᱟᱭᱠᱮᱞᱤᱝ ᱴᱨᱟᱵᱷᱮᱞᱤᱝ᱾ ᱛᱚ ᱫᱮᱞᱟᱝ ᱵᱚᱱ ᱛᱮᱦᱮᱧ ᱵᱚᱱ ᱠᱩᱨᱩᱢᱩᱴᱩ ᱞᱮᱜᱟᱭᱟ ᱡᱮ ᱢᱟᱱᱮ ᱢᱟᱥᱟᱱᱡᱳᱲ ᱰᱮᱢ ᱫᱩᱢᱠᱟ ᱵᱚᱱ ᱥᱮᱴᱮᱨ ᱫᱟᱲᱮᱭᱟᱜ ᱠᱟᱱᱟ ᱥᱮ ᱵᱟᱝ ᱥᱟᱭᱠᱮᱞᱤᱝ ᱴᱨᱟᱵᱷᱮᱞᱤᱝ ᱛᱮ᱾ ᱛᱚ ᱴᱷᱤᱠ ᱜᱮᱭᱟ, ᱛᱮᱦᱮᱧ ᱫᱚ ᱱᱤᱝᱠᱟ ᱜᱮ, ᱟᱨ ᱵᱚᱱ ᱧᱟᱯᱟᱢ ᱱᱮᱠᱥᱴ ᱵᱷᱤᱰᱤᱭᱳ ᱨᱮ᱾ ᱟᱨ ᱧᱮᱞ ᱛᱟᱵᱚᱱ ᱯᱮ ᱴᱨᱟᱵᱷᱮᱞᱤᱝ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ, ᱪᱮᱫ ᱞᱮᱠᱟ ᱛᱟᱵᱚᱱ᱾ ᱟᱪᱪᱷᱟ, ᱡᱚᱦᱟᱨ ᱜᱮ᱾